ᱥᱟᱱᱟᱢ ᱠᱚ ᱡᱚᱦᱟᱨ ᱜᱮ ᱟᱨ ᱢᱤᱫᱴᱟᱝ ᱱᱟᱭᱟ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱟᱞᱮ ᱟᱹᱛᱩ ᱨᱮᱱᱟᱜ ᱢᱮᱱ ᱨᱳᱰ, ᱴᱳᱞ ᱵᱟᱜᱟᱞ ᱠᱷᱚᱱ ᱥᱴᱟᱨᱴ ᱦᱩᱭᱩᱜ ᱠᱟᱱᱟ᱾ ᱴᱳᱞ 33᱾ ᱟᱨ ᱱᱤᱛᱚᱜ ᱞᱮ ᱪᱟᱞᱟᱜ ᱠᱟᱱᱟ ᱠᱟᱹᱴᱤᱡ ᱴᱟᱴᱟ ᱥᱮᱱ᱾ ᱟᱨ ᱤᱧ ᱫᱚ ᱱᱚᱰᱮ ᱛᱤᱸᱜᱩ ᱟᱠᱟᱱᱟᱹᱧ ᱦᱟᱸᱜ, ᱟᱨ ᱞᱟᱞᱩ ᱛᱟᱠᱚ ᱟᱨ ᱤᱧ ᱜᱟᱛᱮ ᱠᱚᱠᱚ ᱦᱤᱡᱩᱜ ᱠᱟᱱᱟ ᱱᱟᱦᱟᱜ᱾ ᱪᱟᱞᱟᱜ ᱟᱞᱮ ᱠᱟᱹᱴᱤᱡ ᱡᱟᱢᱥᱮᱫᱽᱯᱩᱨ, ᱚᱱᱟ ᱯᱚᱨᱮ ᱧᱮᱞ ᱦᱩᱭᱩᱜᱼᱟ ᱱᱟᱦᱟᱜ ᱚᱠᱟ ᱠᱚ ᱪᱟᱞᱟᱜ᱾ ᱵᱷᱤᱰᱤᱭᱳ ᱨᱮ ᱡᱚᱲᱟᱣ ᱛᱟᱦᱮᱱ ᱢᱟ᱾ ᱵᱟᱱᱫᱟ ᱠᱚ ᱦᱮᱡ ᱮᱱᱟ ᱠᱚ, ᱱᱤᱛᱚᱜ ᱪᱟᱞᱟᱜ ᱟᱞᱮ ᱴᱟᱴᱟ ᱥᱮᱱ᱾ ᱟᱨ ᱢᱤᱫᱴᱟᱝ ᱫᱤᱭᱳ᱾ ᱟᱞᱮ ᱨᱤᱱᱤᱡ ᱟᱨᱚ ᱵᱟᱱᱫᱟ ᱠᱚᱫᱚ ᱠᱚ ᱪᱟᱞᱟᱣᱮᱱᱟ ᱮᱴᱟᱜ ᱥᱮᱱ, ᱟᱨ ᱤᱧ ᱫᱚ ᱱᱤᱛᱚᱜ ᱤᱧ ᱪᱟᱞᱟᱜ ᱠᱟᱱᱟ ᱮᱠᱞᱟ ᱜᱮ ᱪᱟᱱᱰᱤᱞ ᱵᱟᱡᱟᱨ᱾ ᱟᱞᱮ ᱠᱟᱹᱴᱤᱡ ᱪᱟᱞᱟᱜ ᱟᱞᱮ ᱢᱤᱫ ᱥᱮᱱ ᱵᱷᱟᱸᱰᱟᱱ ᱚᱲᱟᱜ᱾ ᱪᱚᱞᱚ ᱛᱚᱵᱮ ᱪᱟᱱᱰᱤᱞ ᱵᱟᱡᱟᱨ ᱥᱮᱱ ᱱᱤᱛᱚᱜ ᱫᱚᱵᱚ ᱪᱟᱞᱟᱜᱼᱟ᱾ The next day. ᱦᱚᱞᱟ ᱫᱚ ᱚᱠᱟ ᱦᱚᱸ ᱪᱟᱞᱟᱣ ᱵᱟᱝ ᱦᱩᱭ ᱞᱮᱱᱟ, ᱚᱱᱟᱛᱮ ᱩᱱᱟᱹᱜ ᱞᱚᱢᱵᱟ ᱵᱷᱤᱰᱤᱭᱳ ᱵᱟᱝ ᱵᱮᱱᱟᱣ ᱞᱮᱱ ᱛᱟᱦᱮᱸᱫ᱾ ᱛᱚ ᱛᱮᱦᱮᱧ ᱚᱱᱟ ᱵᱷᱤᱰᱤᱭᱳ ᱴᱟᱜ ᱡᱚᱲᱟᱜ ᱠᱟᱱᱟ ᱱᱟᱦᱟᱜ᱾ ᱛᱮᱦᱮᱧ ᱟᱞᱮ ᱟᱹᱛᱩ ᱨᱤᱱ ᱜᱤᱫᱽᱨᱟᱹ ᱠᱚ ᱪᱟᱞᱟᱜ ᱠᱟᱱᱟ ᱠᱚ ᱠᱚᱪᱟ ᱯᱷᱩᱴᱵᱚᱞ ᱠᱷᱮᱞ᱾ ᱱᱩᱠᱩ ᱜᱤᱫᱽᱨᱟᱹ ᱠᱟᱱᱟ ᱠᱚ, ᱛᱮᱦᱮᱧ ᱠᱚ ᱪᱟᱞᱟᱜᱼᱟ᱾ ᱪᱮᱫ ᱞᱮᱠᱟ? ᱪᱮᱫ ᱯᱨᱟᱭᱤᱡᱽ ᱢᱮᱱᱟᱜᱼᱟ ᱛᱮᱦᱮᱧ? ᱯᱚᱭᱥᱟ᱾ ᱛᱤᱱᱟᱹᱜ ᱯᱚᱭᱥᱟ? ᱯᱷᱟᱨᱥᱴ ᱯᱨᱟᱭᱤᱡᱽ 1200, ᱥᱮᱠᱮᱱᱰ ᱯᱨᱟᱭᱤᱡᱽ 800᱾ ᱟᱪᱪᱷᱟ᱾ ᱟᱨ ᱵᱟᱹᱪᱩᱜᱼᱟ᱾ ᱟᱨ ᱮᱱᱴᱨᱤ? ᱮᱱᱴᱨᱤ ᱯᱷᱤ ᱫᱚ 301 ᱴᱟᱠᱟ᱾ 301 ᱴᱟᱠᱟ᱾ ᱮᱱᱴᱨᱤ ᱦᱩᱭ ᱠᱟᱱᱟ ᱥᱮ? ᱦᱮᱸ᱾ ᱟᱪᱪᱷᱟ᱾ ᱟᱨ ᱛᱤᱱᱟᱹᱜ ᱦᱟᱭᱤᱴ? 4 ᱯᱷᱩᱴ 11 ᱤᱧᱪᱤ᱾ ᱦᱮᱸ, ᱴᱷᱤᱠ᱾ ᱛᱚ ᱱᱚᱝᱠᱟ ᱛᱮᱦᱮᱧᱟᱜ ᱜᱤᱫᱽᱨᱟᱹ ᱠᱚ ᱪᱟᱞᱟᱜ ᱟᱠᱚ ᱠᱚᱪᱟ ᱯᱷᱩᱴᱵᱚᱞ ᱠᱷᱮᱞ ᱧᱮᱞ᱾ ᱟᱨ ᱡᱤᱛᱟᱹ ᱠᱟᱛᱮ ᱠᱚ ᱦᱤᱡᱩᱜ ᱠᱟᱱᱟ ᱥᱮ ᱵᱟᱝ, ᱧᱮᱞᱟᱵᱚᱱ ᱱᱟᱦᱟᱜ᱾ ᱟᱨ ᱠᱚᱪᱟ ᱟᱹᱛᱩ ᱴᱟᱜ ᱫᱚ ᱢᱮᱱᱟᱜᱼᱟ ᱟᱞᱮ ᱟᱹᱛᱩ ᱵᱩᱨᱩ ᱯᱟᱨᱚᱢ᱾ ᱚᱱᱟ ᱵᱩᱨᱩ ᱯᱟᱨᱚᱢ ᱞᱮᱠᱷᱟᱱ ᱜᱮ ᱚᱱᱟ ᱟᱲᱮ ᱨᱮ ᱢᱮᱱᱟᱜᱼᱟ ᱠᱚᱪᱟ, ᱢᱟᱱᱮ ᱥᱩᱨ ᱜᱮᱭᱟ ᱟᱞᱮ ᱟᱹᱛᱩ ᱠᱷᱚᱱ ᱫᱚ᱾ ᱪᱮᱫ ᱞᱮᱠᱟᱭᱟᱠᱚ ᱱᱟᱦᱟᱜ ᱜᱤᱫᱽᱨᱟᱹ ᱠᱚ, ᱧᱮᱞ ᱠᱟᱛᱮ ᱪᱟᱞᱟᱜ ᱦᱩᱭᱩᱜᱼᱟ ᱡᱩᱫᱤ ᱥᱚᱢᱚᱭ ᱧᱟᱢᱚᱜ ᱠᱷᱟᱱ᱾ ᱱᱤᱛᱚᱜ ᱫᱚ ᱡᱟᱢᱥᱮᱫᱽᱯᱩᱨ ᱦᱮᱡ ᱦᱩᱭ ᱠᱟᱱᱟ᱾ ᱟᱨ ᱡᱟᱢᱥᱮᱫᱽᱯᱩᱨ ᱨᱮᱱᱟᱜ ᱳᱵᱷᱟᱨ ᱵᱨᱤᱡᱽ ᱴᱟᱜ ᱯᱩᱨᱟᱹ ᱥᱯᱤᱰ ᱨᱮ ᱠᱟᱹᱢᱤ ᱪᱟᱞᱟᱜ ᱠᱟᱱᱟ᱾ ᱚᱱᱟ ᱥᱟᱹᱛ ᱤᱫᱤ ᱠᱮᱜᱼᱟ ᱠᱚ ᱱᱟᱦᱟᱜ ᱪᱮᱛᱟᱱ ᱠᱚ᱾ ᱟᱨ ᱱᱤᱛᱚᱜ ᱡᱟᱢᱥᱮᱫᱽᱯᱩᱨ ᱨᱮ ᱡᱟᱢ ᱨᱮᱱᱟᱜ ᱠᱳᱱᱳ ᱴᱮᱱᱥᱮᱱ ᱵᱟᱝ, ᱯᱩᱨᱟᱹ ᱢᱚᱥᱛ ᱴᱟᱭᱤᱯ ᱨᱮ ᱵᱮᱱᱟᱜ ᱠᱟᱱᱟ ᱯᱷᱞᱟᱭᱳᱵᱷᱟᱨ᱾ ᱱᱮᱛᱟᱨ ᱫᱚ ᱡᱟᱦᱟᱸ ᱛᱤᱱᱟᱹᱜ ᱜᱮ ᱢᱟᱨᱟᱝ ᱥᱟᱦᱟᱨ ᱡᱚᱛᱚ ᱜᱮ ᱯᱷᱞᱟᱭᱳᱵᱷᱟᱨ ᱛᱮ ᱯᱟᱨᱚᱢ ᱦᱩᱭᱩᱜᱼᱟ᱾ ᱴᱷᱤᱠ ᱜᱮᱭᱟ, ᱥᱚᱨᱠᱟᱨ ᱠᱚᱢ ᱥᱮ ᱠᱚᱢ ᱱᱤᱭᱟᱹ ᱵᱟᱨ ᱥᱚᱲᱚᱠ ᱨᱮ ᱰᱮᱵᱷᱞᱚᱯ ᱟᱠᱟᱫᱟ, ᱥᱚᱲᱚᱠ ᱠᱚ ᱵᱮᱥ ᱵᱮᱱᱟᱣ ᱮᱫᱟ ᱞᱟᱢᱵᱟ ᱥᱟᱯᱷᱟᱨ ᱠᱚ ᱞᱟᱹᱜᱤᱫ᱾ ᱛᱮᱦᱮᱧ ᱫᱚ ᱥᱟᱱᱰᱮ ᱠᱟᱱᱟ, ᱵᱤᱥᱱᱩᱯᱩᱨ ᱥᱮᱱ ᱦᱮᱡ ᱦᱩᱭ ᱠᱟᱱᱟ᱾ ᱵᱤᱥᱱᱩᱯᱩᱨ ᱠᱚᱨᱮ ᱛᱮᱦᱮᱧ ᱫᱚ ᱩᱱᱟᱹᱜ ᱵᱷᱤᱲ ᱵᱟᱹᱱᱩᱜᱼᱟ, ᱥᱟᱱᱰᱮ ᱠᱟᱱ ᱨᱮᱦᱚᱸ ᱩᱱᱟᱹᱜ ᱵᱷᱤᱲ ᱵᱟᱹᱱᱩᱜᱼᱟ᱾ ᱱᱮᱛᱟᱨ ᱴᱷᱤᱠ ᱟᱪᱷᱮ ᱢᱟᱨᱠᱮᱴ ᱠᱚ ᱵᱷᱤᱲ ᱜᱮ ᱵᱟᱭ ᱛᱟᱦᱮᱱ ᱠᱟᱱᱟ᱾ ᱮᱠᱫᱚᱢ ᱥᱩᱱᱥᱟᱱ ᱴᱟᱭᱤᱯ ᱵᱩᱡᱷᱟᱹᱜ ᱠᱟᱱᱟ ᱵᱤᱥᱱᱩᱯᱩᱨ ᱴᱟ᱾ ᱚᱱᱟ ᱢᱟᱲᱟᱝ ᱨᱮ ᱢᱮᱱᱟᱜᱼᱟ ᱱᱚᱴᱨᱟᱡᱽ ᱵᱤᱞᱰᱤᱝ, ᱟᱨ ᱟᱞᱮᱭᱟᱜ ᱜᱟᱹᱰᱤ ᱢᱟᱲᱟᱝ ᱨᱮ ᱛᱤᱸᱜᱩ ᱟᱠᱟᱱᱟ᱾ ᱱᱤᱭᱟᱹ ᱜᱮ ᱟᱞᱮ ᱠᱟᱹᱴᱤᱡ ᱵᱤᱥᱱᱩᱯᱩᱨ ᱢᱟᱨᱠᱮᱴ ᱨᱮ ᱛᱮᱦᱮᱧ ᱫᱚ ᱫᱟᱬᱟᱱ ᱠᱟᱱᱟᱞᱮ᱾ ᱛᱮᱦᱮᱧ ᱫᱚ ᱥᱟᱱᱰᱮ ᱠᱟᱱᱟ, ᱞᱮᱠᱤᱱ ᱚᱱᱠᱟ ᱵᱷᱤᱲ ᱵᱷᱟᱲᱟᱠᱠᱟ ᱵᱟᱹᱱᱩᱜᱼᱟ, ᱥᱟᱱᱰᱮ ᱠᱟᱱ ᱨᱮᱦᱚᱸ᱾ ᱱᱤᱛᱚᱜ PM ᱢᱚᱞ ᱥᱮᱱ ᱦᱮᱡ ᱦᱩᱭ ᱠᱟᱱᱟ᱾ PM ᱢᱚᱞ ᱥᱮᱱ ᱯᱩᱨᱟᱹ ᱠᱷᱟᱹᱞᱤ᱾ ᱛᱮᱦᱮᱧ ᱪᱤᱠᱟᱹ ᱟᱠᱟᱱᱟ ᱨᱮ ᱵᱷᱟᱭ, ᱛᱮᱦᱮᱧ ᱯᱩᱨᱟᱹ ᱡᱟᱢᱥᱮᱫᱽᱯᱩᱨ ᱠᱷᱟᱹᱞᱤ ᱠᱷᱟᱹᱞᱤ ᱜᱮ ᱛᱟᱦᱮᱸ᱾ ᱥᱟᱱᱰᱮ ᱫᱤᱱ ᱦᱚᱸ PM ᱢᱚᱞ ᱠᱷᱟᱹᱞᱤ᱾ ᱪᱮᱫ ᱪᱤᱠᱟᱹ ᱟᱠᱟᱱᱟ? ᱱᱤᱛᱚᱜ ᱞᱮ ᱦᱮᱡ ᱟᱠᱟᱱᱟ ᱣᱮᱵ ᱤᱱᱴᱟᱨᱱᱮᱥᱱᱟᱞ ᱦᱳᱴᱮᱞ᱾ ᱱᱚᱰᱮ ᱠᱟᱹᱴᱤᱡ ᱡᱚᱢ ᱞᱟᱹᱜᱤᱫ ᱠᱚ ᱦᱮᱡ ᱟᱠᱟᱱᱟ ᱵᱚᱥ ᱠᱚ ᱛᱟᱞᱮ᱾ ᱱᱚᱰᱮ ᱵᱟᱯᱞᱟ ᱦᱩᱭᱩᱜ ᱠᱟᱱᱟ᱾ ᱫᱚᱲᱚ ᱜᱟᱹᱰᱤ ᱢᱟᱲᱟᱝ ᱨᱮ ᱛᱤᱸᱜᱩ ᱟᱠᱟᱱᱟ ᱟᱨ ᱨᱚᱞᱥ ᱨᱚᱭᱮᱥ᱾ ᱱᱚᱣᱟ ᱠᱚᱫᱚ ᱵᱟᱯᱞᱟ ᱞᱟᱹᱜᱤᱫ ᱠᱟᱱᱟ᱾ ᱛᱮᱦᱮᱧ ᱵᱟᱨᱭᱟ ᱯᱮᱭᱟ ᱵᱟᱯᱞᱟ ᱦᱩᱭᱩᱜ ᱠᱟᱱᱟ ᱣᱮᱵ ᱨᱮ᱾ ᱱᱚᱣᱟ ᱢᱤᱫᱴᱟᱝ ᱠᱚ ᱛᱤᱸᱜᱩ ᱟᱠᱟᱫᱼᱟ ᱟᱨ ᱦᱟᱱᱟ ᱞᱟᱦᱟᱨᱮ ᱢᱤᱫᱴᱟᱝ ᱢᱮᱱᱟᱜᱼᱟ ᱦᱳᱣᱟᱭᱤᱴ ᱠᱟᱞᱟᱨ ᱨᱮᱱᱟᱜ ᱨᱚᱞᱥ ᱨᱚᱭᱮᱥ᱾ ᱠᱷᱟᱛᱟᱨᱱᱟᱠ ᱧᱮᱞᱚᱜ ᱠᱟᱱᱟ ᱜᱟᱹᱰᱤ᱾